अभी देखेगा मजा। ᱵᱷᱤᱰᱤᱭᱳ ᱨᱮᱠᱚᱨᱰ ᱪᱟᱹᱞᱩ᱾ ᱱᱚᱛᱮ ᱠᱚᱭᱚᱜ ᱵᱤᱱ᱾ ᱱᱚᱛᱮ ᱠᱚᱭᱚᱜ ᱢᱮ, ᱱᱚᱝᱠᱟ ᱛᱤᱨᱩᱵ ᱵᱟᱝᱟ, ᱛᱤᱨᱩᱵ᱾ ᱡᱟᱦᱟᱸ ᱱᱚᱣᱟ ᱟᱹᱛᱩ ᱨᱮ, ᱟᱞᱮ ᱰᱚᱰᱟ ᱠᱩᱞᱤ ᱟᱹᱛᱩ ᱨᱮ ᱫᱤᱱ ᱦᱤᱞᱳᱜ, ᱫᱤᱱ ᱦᱤᱞᱳᱜ ᱚᱱᱟ ᱠᱩᱢᱵᱽᱲᱩ ᱠᱚ ᱵᱚᱞᱚᱱ ᱠᱟᱱ ᱛᱟᱦᱮᱸᱫ᱾ ᱦᱚᱞᱟ ᱢᱟᱦᱫᱮᱨ ᱠᱷᱚᱱ ᱠᱩᱢᱵᱽᱲᱩ ᱟᱸᱡᱚᱢᱚᱜ ᱠᱟᱱᱟ, ᱡᱩᱫᱤ ᱡᱟᱦᱟᱸ ᱟᱜ ᱥᱟᱵ ᱠᱟᱛᱮ ᱠᱚ ᱛᱟᱦᱮᱸ ᱠᱚᱜᱼᱟ ᱠᱚ ᱛᱩᱧ ᱦᱟᱨᱟᱲ ᱠᱮᱵᱤᱱ ᱠᱷᱟᱱ᱾ ᱚᱠᱚᱭᱟᱜ ᱫᱚᱥ ᱚᱱᱟ ᱫᱚ? ᱦᱳᱭ᱾ ᱚᱱᱟ ᱢᱟ ᱟᱞᱮᱭᱟᱜ ᱫᱚᱥ᱾ ᱟᱯᱮᱭᱟᱜ ᱫᱚᱥ? ᱦᱳᱭ᱾ ᱟᱯᱮᱭᱟᱜ ᱫᱚᱥ ᱫᱚ ᱵᱟᱝᱟ, ᱟᱞᱮᱭᱟᱜ ᱫᱚᱥ᱾ ᱱᱚᱣᱟ ᱵᱷᱤᱰᱤᱭᱳ ᱨᱮ ᱛᱮᱦᱮᱧ ᱵᱚᱱ ᱧᱮᱞᱟ ᱥᱮᱵᱚᱱ ᱟᱸᱡᱚᱢᱟ ᱠᱟᱠᱟ ᱟᱨ ᱫᱟᱫᱟ ᱟᱨ ᱵᱷᱟᱹᱛᱤᱡᱤ ᱜᱤᱫᱽᱨᱟᱹ, ᱭᱟᱱᱤ ᱠᱤ ᱵᱷᱟᱹᱪᱟᱹᱛ ᱠᱩᱲᱤ ᱠᱚᱣᱟᱜ ᱫᱩᱞᱟᱹᱲ ᱥᱟᱹᱜᱟᱹᱭ, ᱚᱠᱟ ᱞᱮᱠᱟ ᱩᱱᱠᱩ ᱫᱩᱞᱟᱹᱲ ᱥᱟᱹᱜᱟᱹᱭ ᱛᱮᱠᱚ ᱛᱚᱞ ᱟᱠᱟᱱᱟ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱧᱮᱞ ᱫᱟᱲᱮᱭᱟᱜᱼᱟ᱾ ᱚᱠᱟ ᱞᱮᱠᱟ ᱠᱤᱱ ᱫᱩᱞᱟᱹᱲᱚᱜ ᱠᱟᱱᱟ ᱟᱨ ᱫᱩᱞᱟᱹᱲ ᱚᱠᱛᱚ ᱨᱮ ᱱᱟᱦᱟᱜ ᱠᱚ ᱥᱟᱵ ᱟᱠᱟᱫ ᱠᱤᱱᱟ᱾ ᱟᱹᱰᱤ ᱛᱮ ᱫᱩᱠ ᱟᱨ ᱦᱟᱦᱟᱲᱟᱡᱚᱱᱚᱠ ᱠᱟᱛᱷᱟ ᱠᱟᱱ ᱜᱮᱭᱟ ᱱᱚᱣᱟ ᱫᱚ, ᱡᱮ ᱵᱚᱞᱮ ᱟᱵᱚ ᱥᱚᱢᱟᱡᱽ ᱨᱮ ᱱᱚᱝᱠᱟᱱ ᱱᱚᱝᱠᱟᱱ ᱪᱤᱛᱟᱹᱨ ᱥᱮ ᱱᱚᱝᱠᱟᱱ ᱱᱚᱝᱠᱟᱱ ᱠᱞᱤᱯ ᱵᱷᱤᱰᱤᱭᱳ ᱟᱵᱚ ᱴᱷᱮᱱ ᱥᱮᱴᱮᱨᱚᱜ ᱠᱟᱱᱟ ᱥᱮ ᱥᱳᱥᱟᱞ ᱢᱤᱰᱤᱭᱟ ᱨᱮ ᱜᱷᱩᱨᱞᱟᱹᱣ ᱵᱟᱲᱟᱭ ᱠᱟᱱᱟ᱾ ᱚᱱᱟ ᱠᱟᱨᱚᱱ ᱛᱮ ᱦᱩᱫᱤᱥ ᱮᱱᱟᱹᱧ, ᱜᱩᱱᱟᱹᱱ ᱮᱱᱟᱹᱧ, ᱟᱯᱮ ᱦᱚᱸᱧ ᱵᱟᱲᱟᱭ ᱦᱚᱪᱚ ᱠᱟᱯᱮᱭᱟ᱾ ᱛᱚᱵᱮ ᱱᱚᱣᱟ ᱡᱟᱦᱟᱸ ᱜᱟᱹᱞᱛᱤ ᱠᱤᱱ ᱪᱮᱠᱟᱭᱮᱫ ᱠᱟᱱᱟ ᱥᱮ ᱜᱟᱹᱞᱛᱤ ᱦᱩᱭᱩᱜ ᱠᱟᱱᱟ, ᱱᱚᱝᱠᱟ ᱫᱚ ᱱᱟᱦᱟᱜ ᱟᱞᱚᱯᱮ ᱜᱟᱹᱞᱛᱤ ᱵᱟᱲᱟᱭ ᱛᱟᱵᱚᱱᱟ᱾ ᱢᱮᱱᱠᱷᱟᱱ ᱜᱟᱛᱮ ᱠᱚ, ᱚᱱᱟᱜᱮ ᱟᱨᱫᱟᱥ ᱛᱟᱦᱮᱱ ᱠᱟᱱᱟ ᱡᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱚᱠᱟ ᱨᱮᱱᱟᱜ ᱠᱟᱱᱟ, ᱪᱮᱫ ᱡᱟᱭᱜᱟ ᱨᱮᱱᱟᱜ ᱠᱟᱱᱟ, ᱟᱨ ᱱᱩᱠᱤᱱ ᱠᱩᱲᱤ ᱠᱚᱲᱟ ᱥᱟᱶᱛᱮ ᱡᱟᱦᱟᱸᱭ ᱠᱚ ᱥᱟᱵ ᱟᱠᱟᱫ ᱠᱤᱱᱟ, ᱪᱮᱫ ᱫᱩᱨᱫᱚᱥᱟ ᱦᱩᱭᱩᱜᱚᱜ ᱠᱟᱱᱟ, ᱪᱮᱫ ᱠᱚ ᱪᱮᱠᱟᱭᱮᱫ ᱠᱟᱱᱟ, ᱥᱟᱱᱟᱢ ᱠᱤᱪᱷᱩ ᱵᱤᱥᱛᱟᱨ ᱵᱷᱟᱵᱮ ᱟᱵᱚ ᱛᱮᱦᱮᱧ ᱱᱚᱣᱟ ᱵᱷᱤᱰᱤᱭᱳ ᱨᱮ ᱵᱩᱡᱷᱟᱹᱣ ᱧᱟᱢᱟᱵᱚᱱ ᱟᱨ ᱵᱚᱱ ᱵᱟᱲᱟᱭ ᱧᱟᱢᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱮᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱ ᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱟᱯᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱠᱤᱪᱷᱩ ᱵᱟᱝ ᱠᱤᱪᱷᱩ ᱯᱮ ᱵᱩᱡᱷᱟᱹᱣ ᱠᱮᱫ ᱜᱮᱭᱟ, ᱦᱮᱸ ᱥᱮ ᱵᱟᱝ? ᱥᱟᱹᱨᱤᱜᱮ ᱟᱹᱰᱤ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱛᱮ ᱫᱩᱠᱡᱚᱱᱚᱠ ᱠᱟᱛᱷᱟ ᱠᱟᱱ ᱜᱮᱭᱟ᱾ ᱠᱟᱨᱚᱱ ᱪᱮᱫᱟᱜ ᱥᱮ ᱵᱚᱭᱦᱟ, ᱟᱵᱚ ᱥᱚᱢᱟᱡᱽ ᱨᱮ ᱱᱚᱝᱠᱟᱱ ᱱᱚᱝᱠᱟᱱ ᱪᱤᱛᱟᱹᱨ, ᱠᱞᱤᱯ ᱥᱮ ᱵᱷᱤᱰᱤᱭᱳ ᱥᱳᱥᱟᱞ ᱢᱤᱰᱤᱭᱟ ᱨᱮ ᱜᱩᱨᱞᱟᱹᱣ ᱵᱟᱲᱟᱜ ᱠᱟᱱᱟ ᱥᱮ ᱧᱮᱞᱚᱜᱚᱜ ᱠᱟᱱᱟ, ᱧᱮᱞ ᱠᱟᱛᱮ ᱟᱨ ᱛᱷᱤᱨ ᱛᱷᱟᱨ ᱵᱟᱝᱵᱚᱱ ᱛᱟᱦᱮᱸ ᱫᱟᱲᱮᱭᱟᱜ ᱠᱟᱱᱟ᱾ ᱛᱚᱵᱮ ᱱᱚᱣᱟ ᱡᱟᱦᱟᱸ ᱜᱷᱚᱴᱚᱱᱟᱴᱟᱜ ᱤᱧ ᱞᱟᱹᱭ ᱟᱯᱮᱭᱟ ᱥᱮ ᱯᱮ ᱟᱸᱡᱚᱢᱟ, ᱱᱚᱣᱟ ᱜᱷᱚᱴᱚᱱᱟ ᱫᱚ ᱦᱩᱭᱩᱜ ᱠᱟᱱᱟ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱰᱤᱥᱴᱨᱤᱠᱴ ᱨᱮᱱᱟᱜ ᱠᱟᱱᱟ᱾ ᱢᱮᱱᱠᱷᱟᱱ ᱱᱚᱣᱟ ᱢᱚᱭᱩᱨᱵᱷᱚᱸᱡᱽ ᱰᱤᱥᱴᱨᱤᱠᱴ ᱨᱮᱱ ᱠᱩᱲᱤ ᱠᱚᱲᱟ ᱱᱩᱱᱟᱹᱜ ᱜᱟᱱ ᱞᱟᱛᱟᱨ ᱠᱚ ᱜᱤᱨᱟᱹᱣ ᱪᱩᱠᱟᱹᱣ ᱠᱟᱱᱟ᱾ ᱱᱤᱛᱚᱝ ᱯᱮ ᱵᱟᱲᱟᱭ ᱜᱮᱭᱟ ᱦᱟᱞ ᱯᱷᱤᱞᱦᱟᱞ ᱨᱮ ᱪᱮᱫ ᱪᱟᱞᱟᱜ ᱠᱟᱱᱟ᱾ ᱟᱹᱰᱤ ᱛᱮ ᱪᱟᱨᱪᱟ ᱨᱮ ᱪᱟᱞᱟᱜ ᱠᱟᱱᱟ ᱡᱮ ᱵᱟᱝᱢᱟ ᱱᱚᱝᱠᱟ ᱟᱸᱡᱚᱢᱚᱜ ᱠᱟᱱᱟ ᱥᱮ ᱵᱟᱲᱟᱭᱚᱜ ᱠᱟᱱᱟ ᱡᱮ ᱵᱚᱞᱮ ᱟᱛᱳ ᱴᱚᱞᱟ ᱨᱮ ᱟᱹᱰᱤ ᱠᱟᱡᱟᱠ ᱜᱤᱫᱽᱨᱟᱹ ᱠᱩᱢᱵᱽᱲᱩ ᱠᱚ ᱫᱟᱬᱟᱱ ᱠᱟᱱᱟ᱾ ᱛᱚ ᱩᱱᱠᱩ ᱜᱤᱫᱽᱨᱟᱹ ᱠᱩᱢᱵᱽᱲᱩ ᱴᱷᱮᱱ ᱠᱷᱚᱱ ᱡᱚᱛᱚ ᱦᱚᱲ ᱥᱚᱛᱚᱨᱠ ᱟᱨ ᱥᱟᱵᱫᱷᱟᱱ ᱨᱮᱵᱚᱱ ᱛᱟᱦᱮᱱᱟ᱾ ᱟᱨ ᱱᱚᱝᱠᱟᱱ ᱥᱚᱢᱚᱭ ᱨᱮ ᱟᱹᱰᱤ ᱟᱭᱢᱟ ᱜᱟᱱ ᱟᱛᱳ ᱴᱚᱞᱟ ᱨᱮ ᱦᱚᱲ ᱱᱟᱦᱟᱜ ᱟᱜ ᱥᱟᱨ ᱱᱤᱭᱮᱛᱮ ᱥᱮ ᱠᱟᱹᱯᱤ ᱛᱟᱲᱣᱟᱲ ᱱᱤᱭᱮᱛᱮ ᱰᱤᱭᱩᱴᱤ ᱵᱚᱱ ᱩᱰᱩᱠᱚᱜ ᱠᱟᱱᱟ᱾ ᱟᱨ ᱰᱤᱭᱩᱴᱤ ᱩᱰᱩᱠ ᱚᱠᱛᱚ ᱨᱮᱜᱮ, ᱥᱚᱢᱚᱭ ᱨᱮᱜᱮ ᱱᱟᱦᱟᱜ ᱩᱱᱠᱤᱱ ᱡᱟᱦᱟᱸᱭ ᱠᱟᱠᱟ ᱵᱷᱟᱹᱛᱤᱡᱤ ᱥᱮ ᱟᱡ ᱨᱮᱱ ᱫᱟᱫᱟ ᱡᱟᱦᱟᱸᱭ ᱞᱟᱹᱭ ᱠᱟᱱᱟ, ᱩᱱᱠᱩ ᱥᱟᱱᱟᱢ ᱦᱚᱲ ᱠᱚ ᱧᱟᱢᱮᱫ ᱠᱚᱣᱟ᱾ ᱧᱟᱢᱮᱫ ᱠᱚᱣᱟ ᱠᱚ, ᱧᱟᱢ ᱛᱟᱭᱚᱢ ᱩᱱᱠᱩ ᱱᱟᱦᱟᱜ ᱠᱚ ᱥᱟᱵ ᱮᱫ ᱠᱚᱣᱟ᱾ ᱥᱟᱵ ᱛᱟᱭᱚᱢ ᱟᱹᱰᱤ ᱟᱭᱢᱟ ᱜᱟᱱ ᱠᱩᱞᱤ ᱠᱩᱯᱞᱤ ᱪᱟᱞᱟᱣ ᱮᱱᱟ᱾ ᱪᱟᱞᱟᱣ ᱠᱟᱛᱮ ᱡᱟᱵ ᱥᱚᱢᱯᱚᱨᱠᱚ ᱩᱱᱠᱩᱣᱟᱜ ᱠᱚ ᱠᱩᱞᱤ ᱠᱮᱫ ᱠᱚᱣᱟ ᱡᱮ ᱚᱠᱟ ᱞᱮᱠᱟ ᱥᱟᱹᱜᱟᱹᱭ ᱠᱟᱱ ᱛᱟᱯᱮᱭᱟ, ᱛᱚ ᱥᱟᱹᱜᱟᱹᱭ ᱠᱚ ᱞᱟᱹᱭ ᱠᱮᱫᱟ ᱡᱮ ᱵᱚᱞᱮ ᱠᱟᱠᱟ, ᱵᱷᱟᱹᱛᱤᱡᱤ ᱟᱨ ᱫᱟᱫᱟ, ᱱᱚᱝᱠᱟ ᱵᱟᱲᱟᱭᱮᱱᱟ᱾ ᱛᱚᱵᱮ ᱱᱚᱣᱟ ᱵᱷᱤᱰᱤᱭᱳ ᱡᱟᱦᱟᱸ ᱠᱟᱱᱟ, ᱯᱷᱩᱞ ᱰᱤᱴᱮᱞᱥ ᱵᱷᱟᱵᱮ ᱵᱟᱝᱵᱚᱱ ᱧᱮᱞ ᱞᱮᱠᱷᱟᱡ ᱛᱤᱥ ᱨᱮᱦᱚᱸ ᱵᱟᱝᱵᱚᱱ ᱵᱩᱡᱷᱟᱹᱣᱟ᱾ ᱛᱮᱦᱮᱧ ᱚᱱᱟᱜᱮ ᱯᱟᱹᱦᱤᱞ ᱨᱮ ᱦᱩᱰᱤᱧ ᱫᱷᱟᱨᱟ ᱛᱮᱵᱚᱱ ᱧᱮᱞᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱱᱚᱛᱮ ᱠᱚᱭᱚᱜ ᱢᱮ, ᱮᱭ᱾ ᱟᱨ ᱩᱱᱤ ᱢᱟ ᱟᱞᱮ ᱟᱹᱛᱩ ᱨᱮᱱ ᱪᱤᱞᱤ ᱨᱟᱭᱰᱚᱨ ᱠᱩᱲᱤ ᱠᱚ ᱢᱮᱛᱟᱭ ᱠᱟᱱᱟ, ᱡᱚᱛᱚ ᱯᱮ ᱪᱤᱱᱦᱟᱹᱣ ᱪᱟᱵᱟ ᱟᱠᱟᱫᱮᱭᱟ᱾ ᱱᱚᱛᱮ, ᱱᱚᱛᱮ, ᱱᱚᱛᱮ᱾ ᱦᱮᱸ᱾ ᱱᱚᱛᱮ᱾ ᱟᱨ ᱩᱱᱤ ᱠᱚᱲᱟ ᱜᱤᱫᱽᱨᱟᱹ ᱚᱠᱟᱨᱮ? ᱟᱢ ᱚᱠᱟ ᱟᱹᱛᱩ ᱧᱩᱛᱩᱢ ᱛᱟᱢ ᱚᱠᱟᱨᱮ? ᱟᱢ ᱫᱚ ᱟᱞᱚᱢ ᱞᱟᱹᱭᱟ᱾ ᱟᱹᱛᱩ ᱧᱩᱛᱩᱢ ᱛᱟᱢ ᱚᱠᱟᱨᱮ? ᱴᱷᱤᱠᱟᱹᱱᱟ, ᱴᱷᱤᱠᱟᱹᱱᱟ ᱞᱟᱹᱭ ᱢᱮ᱾ ᱫᱟᱞ ᱫᱚ ᱵᱟᱝ᱾ ᱫᱟᱞ ᱫᱚ ᱵᱟᱝ᱾ ᱫᱟᱞ ᱫᱚ ᱵᱟᱝ᱾ ᱞᱟᱹᱭ ᱢᱮ, ᱞᱟᱹᱭ ᱢᱮ, ᱞᱟᱹᱭ ᱢᱮ, ᱚᱱᱟ ᱟᱹᱰᱤ ᱟᱨᱟᱢ᱾ ᱟᱹᱛᱩ ᱧᱩᱛᱩᱢ ᱚᱠᱟᱨᱮ? ᱠᱷᱟᱰᱟᱰᱤ᱾ ᱠᱷᱟᱰᱤᱭᱟᱰᱤ᱾ ᱠᱷᱟᱰᱟᱰᱤ ᱫᱚ ᱚᱠᱟᱨᱮ? ᱠᱷᱟᱰᱤᱭᱟᱰᱤ ᱞᱟᱹᱭ ᱠᱟᱱᱟ, ᱠᱷᱟᱰᱤᱭᱟᱰᱤ᱾ ᱠᱷᱟᱰᱤᱭᱟᱰᱤ ᱫᱚ ᱚᱠᱚᱭ ᱦᱚᱯᱚᱱ ᱠᱟᱱᱟᱢ ᱵᱟᱹᱵᱩ? ᱠᱷᱟᱰᱟᱰᱤ ᱫᱚ ᱚᱠᱚᱭ ᱦᱚᱯᱚᱱ ᱠᱟᱱᱟᱢ? ᱵᱟᱹᱵᱩ, ᱞᱟᱹᱭ ᱢᱮᱥᱮ, ᱠᱷᱟᱰᱟᱰᱤ ᱚᱠᱚᱭ ᱦᱚᱯᱚᱱ ᱠᱟᱱᱟᱢ? ᱡᱤᱛᱨᱟᱹ᱾ ᱡᱤᱛᱨᱟᱹ ᱦᱚᱯᱚᱱ ᱠᱟᱱᱟᱢ? ᱡᱤᱛᱨᱟᱹ ᱪᱤᱞᱤ? ᱡᱤᱛᱨᱟᱹ ᱥᱚᱨᱮᱱ᱾ ᱫᱮᱥᱮ ᱤᱭᱟᱹ ᱵᱮᱥᱟᱱᱛᱮ ᱠᱚᱴᱷᱮᱱᱤᱧ ᱯᱷᱳᱱ ᱞᱮᱜᱮ ᱤᱧ᱾ ᱡᱚᱛᱚ ᱦᱚᱲᱟᱜ ᱱᱚᱢᱵᱚᱨ ᱢᱮᱱᱟᱜᱼᱟ ᱟᱞᱮ ᱚᱱᱛᱮ ᱦᱚᱸ᱾ ᱵᱟᱝᱟ, ᱚᱸᱰᱮ ᱠᱷᱚᱱ ᱠᱷᱟᱱ ᱜᱮ ᱵᱟᱰᱟᱭᱚᱜᱼᱟ᱾ ᱟᱨ ᱱᱩᱜᱼᱩ ᱱᱩᱭ, ᱟᱨ ᱱᱩᱜᱼᱩ ᱱᱩᱭ ᱦᱩᱭᱩᱜ ᱠᱟᱱᱟᱭ ᱟᱞᱮ ᱢᱳᱵᱟᱭᱤᱞ ᱪᱟᱯᱟᱫ ᱜᱤᱰᱤ ᱠᱟᱜ ᱢᱮ, ᱵᱟᱠᱷᱟᱱ ᱪᱟᱯᱟᱫ ᱜᱤᱰᱤ ᱠᱮᱭᱟ᱾ ᱱᱤᱛᱚᱜ ᱚᱛᱟᱭ ᱪᱟᱯᱟᱫ ᱜᱤᱰᱤ ᱠᱟᱜ ᱢᱮ᱾ ᱢᱳᱵᱟᱭᱤᱞ ᱮᱢ ᱫᱮᱠᱷᱟ᱾ ᱢᱳᱵᱟᱭᱤᱞ ᱫᱚ ᱥᱟᱵ᱾ ᱟᱞᱮ ᱱᱤᱱ ᱢᱟᱨᱟᱝ ᱢᱟᱨᱟᱝ ᱟᱨ ᱱᱤᱛᱚᱜ ᱫᱚ ᱟᱢ ᱞᱟᱹᱭ ᱢᱮ, ᱡᱟᱦᱟᱱᱟᱜ ᱨᱮᱦᱚᱸ ᱞᱟᱹᱭ ᱢᱮ, ᱟᱢ ᱨᱚᱦᱚᱭ ᱠᱤᱱ ᱢᱮ, ᱨᱚᱦᱚᱭ ᱠᱤᱱ ᱢᱮ᱾ ᱟᱨᱮ, ᱱᱚᱛᱮ ᱵᱚᱭᱦᱟ, ᱱᱚᱛᱮ, ᱱᱚᱛᱮ, ᱮᱭ, ᱮᱭ, ᱱᱚᱛᱮ ᱠᱚᱭᱚᱜ, ᱱᱚᱛᱮ᱾ ᱮ ᱵᱷᱟᱹᱭ, ᱱᱚᱛᱮ ᱠᱚᱭᱚᱜ ᱵᱤᱱ, ᱯᱷᱳᱱ ᱟᱞᱚᱵᱤᱱ ᱯᱷᱳᱱᱟ᱾ ᱯᱷᱳᱱ ᱵᱟᱝᱟ, ᱯᱷᱳᱱ ᱫᱚ ᱟᱞᱮ ᱞᱮ ᱯᱷᱳᱱᱟ, ᱨᱚᱯᱚᱲᱟ, ᱠᱚᱢᱯᱨᱚᱢᱟᱭᱤᱡ ᱟᱞᱮ᱾ ᱱᱚᱛᱮ, ᱱᱚᱛᱮ᱾ ᱟᱹᱵᱤᱱ ᱯᱨᱟᱭ ᱫᱤᱱ ᱡᱩᱫᱤ ᱥᱤᱵᱤᱞ ᱥᱚᱲᱚᱢ ᱵᱤᱱ ᱡᱚᱢ ᱧᱟᱢ ᱟᱠᱟᱫᱟ᱾ ᱟᱪᱪᱷᱟ, ᱱᱚᱛᱮ ᱟᱸᱡᱚᱢ ᱢᱮ, ᱱᱚᱛᱮ᱾ ᱱᱚᱛᱮ ᱞᱟᱹᱭ ᱢᱮ᱾ ᱟᱨ ᱥᱮᱠᱮᱱᱰ, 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 ᱥᱮᱠᱮᱱᱰ᱾ ᱟᱹᱜᱩ, ᱟᱹᱜᱩ᱾ ᱦᱟᱹᱱᱤ, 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 ᱦᱟᱹᱱᱤ᱾ ᱥᱮᱠᱮᱱᱰ, ᱥᱮᱠᱮᱱᱰ, ᱥᱮᱠᱮᱱᱰ᱾ ᱦᱟᱯᱮ, ᱦᱟᱯᱮ, ᱥᱮᱠᱮᱱᱰ, ᱥᱮᱠᱮᱱᱰ ᱢᱤᱫᱴᱮᱱ ᱟᱹᱜᱩ ᱞᱮᱜᱮ᱾ ᱜᱚᱜᱚᱲᱚ, ᱜᱚᱜᱚᱲᱚ, ᱜᱚᱜᱚᱲᱚ᱾ ᱭᱟ, ᱟᱫᱚ ᱪᱮᱫ ᱮᱢ ᱞᱟᱹᱭ ᱠᱮᱫ ᱞᱮ? ᱵᱟᱝᱟ, ᱠᱚᱲᱟ ᱫᱚ ᱵᱟᱵᱚᱱ ᱫᱟᱞ ᱠᱚᱣᱟ, ᱪᱮᱫᱟᱜ ᱵᱚᱱ ᱫᱟᱞ ᱠᱚᱣᱟ? ᱭᱟ, ᱦᱳᱭ᱾ ᱫᱟᱞ, ᱠᱚᱲᱟ ᱫᱚ ᱵᱟᱵᱚᱱ ᱫᱟᱞ ᱠᱚᱣᱟ᱾ ᱟᱵᱚ ᱫᱚ ᱵᱟᱵᱚᱱ ᱫᱟᱞ ᱠᱚᱣᱟ ᱠᱚᱲᱟ ᱠᱚᱫᱚ᱾ ᱵᱟᱝᱟ ᱟᱵᱚ᱾ ᱟᱵᱚ ᱵᱚᱱ ᱦᱟᱞᱣᱟᱛ ᱠᱚᱣᱟ ᱯᱨᱟᱭ᱾ ᱥᱮᱠᱮᱱᱰ, ᱥᱮᱠᱮᱱᱰ, ᱥᱮᱠᱮᱱᱰ ᱚᱠᱟᱭᱮᱱᱟ? ᱟᱵᱮᱱ ᱦᱤᱡᱩᱜ ᱵᱤᱱ, ᱦᱤᱡᱩᱜ ᱵᱤᱱ᱾ ᱟᱹᱵᱤᱱ ᱴᱳᱴᱟᱞ᱾ ᱟᱹᱵᱤᱱᱟᱜ ᱧᱩᱛᱩᱢ ᱪᱮᱫ? ᱟᱹᱵᱤᱱᱟᱜ ᱧᱩᱛᱩᱢ ᱪᱮᱫ? ᱞᱟᱹᱭ ᱵᱤᱱ᱾ ᱵᱤᱨᱥᱤ ᱦᱟᱸᱥᱫᱟ᱾ ᱪᱤᱞᱤ? ᱵᱤᱨᱥᱤ? ᱦᱟᱸᱥᱫᱟ᱾ ᱟᱹᱵᱤᱱᱟᱜ ᱵᱟᱵᱟᱣᱟᱜ ᱧᱩᱛᱩᱢ ᱪᱮᱫ? ᱯᱷᱩᱞᱮᱥ ᱦᱟᱸᱥᱫᱟ᱾ ᱯᱷᱩᱞᱮᱥ ᱦᱟᱸᱥᱫᱟ᱾ ᱟᱹᱛᱩ ᱛᱟᱹᱵᱤᱱ? ᱯᱷᱩᱨᱞᱮ ᱦᱟᱸᱥᱫᱟ᱾ ᱯᱷᱩᱨᱞᱮ ᱦᱟᱸᱥᱫᱟ᱾ ᱟᱹᱛᱩ ᱛᱟᱹᱵᱤᱱ ᱚᱠᱟᱨᱮ? ᱠᱷᱟᱰᱟᱰᱤ᱾ ᱠᱷᱟᱰᱟᱰᱤ᱾ ᱠᱷᱟᱰᱟᱰᱤ ᱫᱚ ᱵᱮᱝᱜᱚᱞ ᱨᱮ ᱯᱟᱲᱟᱜ ᱠᱟᱱᱟ ᱥᱮ ᱳᱰᱤᱥᱟ ᱨᱮ? ᱞᱩᱴᱤᱡᱷᱩᱨᱤ, ᱞᱩᱴᱤᱡᱷᱩᱨᱤ᱾ ᱞᱩᱴᱤᱡᱷᱩᱨᱤ ᱵᱮᱝᱜᱚᱞ ᱨᱮ ᱯᱟᱲᱟᱜ ᱠᱟᱱᱟ᱾ ᱟᱯᱮ ᱜᱮ ᱠᱩᱢᱵᱽᱲᱩ ᱡᱟᱹᱥᱛᱤ ᱯᱮ ᱦᱤᱡᱩᱜ ᱠᱟᱱᱟ ᱟᱨ ᱵᱮᱝᱜᱚᱞ ᱠᱷᱚᱱᱟᱜ ᱜᱮ ᱠᱩᱢᱵᱽᱲᱩ ᱠᱚ ᱡᱟᱹᱥᱛᱤ ᱠᱟᱱᱟ᱾ ᱟᱹᱵᱤᱱ ᱫᱚ ᱠᱩᱲᱤ ᱠᱩᱢᱵᱽᱲᱩ ᱥᱮ ᱠᱚᱲᱟ ᱠᱩᱢᱵᱽᱲᱩ? ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱟᱹᱞᱤᱧ ᱟᱹᱵᱤᱱ ᱛᱤᱱᱟᱹᱜ ᱫᱤᱱ ᱠᱷᱚᱱᱟᱜ ᱵᱤᱱ ᱯᱟᱹᱨᱠᱟᱹᱣ ᱠᱟᱱᱟ ᱱᱚᱣᱟ ᱠᱩᱢᱵᱽᱲᱩ ᱨᱮ? ᱵᱟᱝ ᱜᱮ, ᱚᱱᱟ ᱠᱚᱫᱚ ᱟᱹᱞᱤᱧ ᱫᱚ ᱵᱟᱹᱞᱤᱧ ᱵᱟᱲᱟᱭᱟ᱾ ᱟᱨ ᱟᱹᱵᱤᱱ ᱵᱤᱱ ᱦᱮᱡ ᱟᱠᱟᱱᱟ, ᱟᱹᱰᱤ ᱫᱤᱱ ᱠᱷᱚᱱᱟᱜ ᱞᱤᱧ ᱧᱮᱞ ᱟᱠᱟᱫ ᱵᱤᱱᱟ, ᱟᱹᱵᱤᱱ ᱦᱚᱸ ᱟᱹᱞᱤᱧᱟᱜ ᱱᱚᱡᱚᱨ ᱨᱮ ᱯᱟᱲᱟᱣ ᱟᱠᱟᱱᱟ, ᱧᱤᱫᱟᱹ ᱠᱚᱦᱚᱸ ᱯᱟᱪᱮᱱ ᱟᱹᱞᱤᱧ ᱢᱚᱱᱮ ᱛᱮᱞᱤᱧ ᱵᱷᱟᱹᱵᱤ ᱵᱮᱱᱟ᱾ ᱠᱤᱱᱛᱩ ᱞᱟᱹᱭ ᱜᱮᱥᱮ ᱵᱟᱹᱵᱤᱱ ᱞᱟᱹᱭᱟ᱾ ᱟᱹᱞᱤᱧ ᱫᱚ ᱵᱟᱹᱞᱤᱧ ᱵᱟᱲᱟᱭᱟ᱾ ᱦᱮᱸ? ᱱᱚᱜᱼᱚᱭ ᱱᱤᱭᱟᱹ ᱡᱮᱠᱷᱟ ᱜᱮ ᱟᱹᱞᱤᱧ ᱫᱚ ᱯᱳᱭᱞᱳ ᱞᱤᱧ ᱦᱮᱡ ᱟᱠᱟᱱᱟ᱾ ᱱᱚᱣᱟ ᱪᱟᱞᱟᱜ ᱠᱟᱱᱟ ᱵᱷᱟᱹᱭ᱾ ᱦᱚᱞᱟ ᱤᱧ ᱟᱯᱮᱧ ᱞᱟᱹᱭᱟᱫ ᱯᱮᱭᱟ, ᱦᱚᱞᱟ ᱥᱮ ᱢᱟᱦᱫᱮᱨ᱾ ᱤᱱᱟᱹᱜᱮ ᱟᱹᱵᱤᱱ ᱡᱩᱫᱤ ᱟᱸᱡᱚᱢ ᱥᱟᱱᱟᱭᱮᱫ ᱵᱤᱱᱟ, ᱤᱱᱟᱹᱜᱮ᱾ ᱟᱹᱵᱤᱱ ᱚᱠᱟ ᱨᱮᱯᱮ ᱧᱟᱯᱟᱢ ᱮᱱᱟ ᱢᱟᱲᱟᱝ? ᱟᱞᱮ ᱫᱚ ᱦᱟᱱᱮ ᱥᱤᱵᱚᱨᱟᱛᱨᱤ ᱨᱮ᱾ ᱚᱠᱟ ᱥᱤᱵᱚᱨᱟᱛᱨᱤ ᱨᱮ ᱪᱮᱫ ᱫᱤᱯᱩ ᱯᱮ ᱡᱚᱲᱟᱣ ᱠᱮᱜᱼᱟ? ᱟᱪᱪᱷᱟ, ᱟᱫᱚ ᱤᱧ ᱦᱚᱸ ᱵᱟᱹᱧ ᱵᱟᱲᱟᱭ ᱛᱟᱦᱮᱱ᱾ ᱥᱩᱱᱩᱢ ᱛᱤᱱᱟᱹᱜ ᱰᱷᱮᱨ ᱯᱮ ᱫᱩᱞᱟᱜ ᱛᱟᱦᱮᱱ ᱟᱨ ᱥᱚᱨᱦᱟᱭ ᱨᱮ? ᱤᱧ ᱦᱚᱸ ᱵᱟᱹᱧ ᱵᱟᱲᱟᱭ ᱛᱟᱦᱮᱱ, ᱟᱫᱚ ᱩᱱᱤ ᱡᱚᱴᱟᱣ ᱠᱚᱲᱟ ᱞᱟᱹᱭᱮᱜᱼᱟ, "ᱫᱮᱞᱟ ᱜᱚᱲᱚᱣᱟᱹᱧ ᱢᱮ", ᱚᱱᱟ ᱠᱷᱟᱹᱛᱤᱨ ᱤᱧ ᱜᱚᱲᱚ ᱟᱫᱮ ᱛᱟᱦᱮᱱ᱾ ᱡᱚᱛᱚ ᱜᱮ ᱡᱚᱴᱟᱣ᱾ ᱡᱚᱴᱟᱣ ᱜᱮᱯᱮ ᱞᱟᱹᱭ᱾ ᱟᱪᱪᱷᱟ, ᱱᱩᱭ, ᱟᱪᱪᱷᱟ, ᱴᱷᱤᱠ ᱜᱮᱭᱟ᱾ ᱱᱩᱭ ᱦᱚᱸ ᱢᱤᱫᱴᱤᱡ ᱟᱹᱛᱩ ᱨᱮᱱ ᱟᱨ ᱱᱟᱹᱭ ᱦᱚᱸ ᱢᱤᱫᱴᱤᱡ ᱟᱹᱛᱩ ᱨᱮᱱ, ᱱᱟᱹᱭ ᱦᱚᱸ ᱢᱤᱫᱴᱤᱡ ᱟᱹᱛᱩ ᱨᱮᱱ ᱜᱮ᱾ ᱵᱚᱭᱦᱟ, ᱱᱚᱛᱮ, ᱱᱚᱛᱮ᱾ ᱟᱫᱚ ᱱᱩᱭ ᱚᱠᱟ ᱨᱤᱱᱤᱡ ᱠᱟᱱᱟᱭ? ᱱᱩᱭ ᱟᱢ ᱚᱠᱟ ᱨᱤᱱᱤᱡ ᱠᱟᱱᱟᱢ? ᱤᱧ ᱰᱚᱰᱟ ᱠᱩᱞᱤ᱾ ᱟᱪᱪᱷᱟ, ᱚᱠᱚᱭ ᱦᱚᱯᱚᱱ? ᱟᱢ ᱫᱚ ᱰᱚᱰᱟ ᱠᱩᱞᱤ ᱫᱚ ᱚᱠᱚᱭ ᱦᱚᱯᱚᱱ ᱮᱨᱟ? ᱵᱤᱡᱩ᱾ ᱟᱪᱪᱷᱟ, ᱧᱩᱛᱩᱢ? ᱦᱮᱸ? ᱵᱤᱡᱩ᱾ ᱵᱤᱡᱩ ᱪᱤᱞᱤ? ᱟᱫᱚ ᱪᱤᱞᱤ? ᱵᱤᱡᱩ ᱪᱤᱞᱤ? ᱵᱤᱡᱩ ᱵᱮᱥᱨᱟ᱾ ᱟᱪᱪᱷᱟ, ᱟᱵᱮᱱᱟᱜ ᱧᱩᱛᱩᱢ? ᱟᱫᱚ ᱱᱩᱠᱩ ᱥᱟᱞᱟᱜ ᱥᱚᱢᱯᱚᱨᱠᱚ ᱪᱮᱫ ᱞᱮᱠᱟ? ᱦᱮᱸ? ᱠᱟᱠᱟ ᱫᱟᱫᱟ ᱥᱟᱞᱟᱜ ᱦᱚᱸ ᱥᱟᱹᱜᱟᱹᱭ ᱢᱮ᱾ ᱮᱭ, ᱟᱸᱡᱚᱢ ᱯᱮ, ᱟᱸᱡᱚᱢ ᱯᱮ, ᱟᱸᱡᱚᱢ ᱯᱮ, ᱟᱸᱡᱚᱢ ᱯᱮ, ᱛᱷᱤᱨᱚᱜ ᱯᱮ᱾ ᱟᱸᱡᱚᱢ ᱯᱮ᱾ ᱟᱸᱡᱚᱢ ᱯᱮ, ᱟᱸᱡᱚᱢ ᱯᱮ᱾ ᱟᱸᱡᱚᱢ ᱯᱮ᱾ ᱫᱤᱥᱚᱢ ᱪᱮᱫ ᱞᱮᱠᱟ ᱦᱩᱞᱟᱹᱭ ᱪᱟᱢᱠᱟ ᱦᱟᱠᱟᱱᱟ᱾ ᱟᱸᱡᱚᱢ ᱯᱮ᱾ ᱟᱸᱡᱚᱢ ᱯᱮ᱾ ᱱᱚᱰᱮ ᱟᱸᱡᱚᱢ ᱯᱮ᱾ ᱱᱚᱰᱮ ᱟᱸᱡᱚᱢ ᱞᱮᱯᱮ᱾ ᱠᱟᱠᱟ, ᱱᱩᱠᱤᱱ ᱫᱚ ᱠᱟᱠᱟ ᱠᱟᱱᱟ ᱠᱤᱱ᱾ ᱠᱟᱠᱟ ᱫᱟᱫᱟ᱾ ᱠᱟᱠᱟ ᱠᱟᱱᱟ ᱠᱤᱱ᱾ ᱱᱚᱛᱮ ᱥᱮᱱ᱾ ᱞᱟᱹᱭ ᱠᱮᱜᱼᱟ ᱯᱚᱨᱮ ᱠᱟᱠᱟ ᱛᱟᱹᱠᱤᱱ᱾ ᱫᱟᱫᱟ, ᱠᱟᱠᱟ ᱫᱟᱫᱟ ᱥᱟᱞᱟᱜ ᱥᱟᱹᱜᱟᱹᱭ ᱪᱟᱹᱞᱩ᱾ ᱦᱮᱸ? ᱪᱚ ᱥᱟᱢᱱᱟ ᱟᱠᱟᱫ ᱜᱤᱧ ᱪᱚ ᱥᱮ᱾ ᱟᱹᱵᱤᱱ ᱱᱚᱰᱮ ᱨᱟᱹᱜᱤ ᱟᱞᱚᱢ ᱨᱟᱠᱟᱵᱟ ᱵᱟᱹᱵᱩ᱾ ᱡᱟᱹᱥᱛᱤ ᱵᱤᱱ ᱞᱟᱹᱭᱟ ᱢᱟᱱᱮ ᱟᱹᱰᱤ ᱡᱳᱨ ᱵᱤᱱ ᱯᱟᱦᱟᱨ ᱵᱤᱱ ᱡᱚᱢᱟ᱾ ᱫᱚᱥ ᱫᱚ ᱵᱟᱝᱟ, ᱟᱞᱮᱭᱟᱜ ᱫᱚᱥ᱾ ᱟᱯᱮᱭᱟᱜ ᱫᱚᱥ ᱫᱚ ᱪᱮᱫ ᱞᱮᱠᱟ? ᱟᱞᱮ ᱪᱮᱫ ᱞᱮᱠᱟ ᱨᱮ ᱵᱟᱝᱟ? ᱟᱞᱮ, ᱟᱸᱡᱚᱢ᱾ ᱢᱤᱫᱴᱮᱡ ᱵᱟᱵᱮᱱ ᱴᱷᱤᱠᱟᱹ ᱠᱟᱱᱟ᱾ ᱦᱚᱞᱟ ᱵᱤᱱ ᱦᱮᱡᱼᱟ᱾ ᱢᱮᱱ ᱠᱮᱜᱼᱟ ᱵᱤᱱ, ᱟᱹᱞᱤᱧ ᱫᱚ ᱩᱱᱤ ᱪᱤᱱᱦᱟᱹᱯ ᱠᱷᱟᱹᱛᱤᱨ᱾ ᱚᱠᱚᱭᱟᱜ ᱠᱟᱛᱷᱟ ᱠᱚᱯᱮ ᱞᱟᱹᱭᱟ? ᱱᱩᱭ ᱜᱮ, ᱱᱩᱭ ᱜᱮ ᱠᱩᱞᱤ ᱯᱮ, ᱱᱩᱭ ᱜᱮ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱟᱸᱡᱚᱢ ᱠᱮᱫᱟ ᱟᱨ ᱯᱮ ᱵᱟᱲᱟᱭ ᱦᱚᱸᱯᱮ ᱵᱟᱲᱟᱭ ᱠᱮᱫ ᱜᱮᱭᱟ, ᱦᱮᱸ ᱥᱮ ᱵᱟᱝ? ᱛᱚᱵᱮ ᱱᱚᱝᱠᱟ ᱠᱟᱹᱢᱤ ᱫᱚ ᱞᱟᱹᱠᱛᱤ ᱫᱚ ᱵᱟᱝ ᱠᱟᱱ ᱛᱟᱵᱚᱱᱟ᱾ ᱟᱵᱚᱣᱟᱜ ᱡᱟᱦᱟᱸ ᱥᱟᱹᱜᱟᱹᱭ ᱥᱚᱢᱯᱚᱨᱠᱚ ᱠᱟᱱ ᱛᱟᱵᱚᱱᱟ, ᱟᱵᱚᱣᱟᱜ ᱥᱟᱱᱛᱟᱞ ᱥᱚᱢᱟᱡᱽ ᱨᱮᱱᱟᱜ ᱡᱟᱦᱟᱸ ᱥᱚᱢᱯᱚᱨᱠᱚ ᱠᱟᱱᱟ, ᱡᱟᱦᱟᱸ ᱥᱟᱹᱜᱟᱹᱭ ᱠᱟᱱ ᱛᱟᱵᱚᱱᱟ, ᱱᱚᱣᱟ ᱫᱚ ᱟᱹᱰᱤ ᱱᱤᱨᱚᱲ ᱜᱮ ᱛᱟᱵᱚᱱᱟ, ᱟᱹᱰᱤ ᱛᱮᱫ ᱥᱟᱯᱷᱟ ᱜᱮ ᱛᱟᱵᱚᱱᱟ᱾ ᱛᱤᱦᱤᱧ ᱡᱮᱢᱚᱱ ᱟᱡᱽᱱᱟᱨ ᱢᱮ ᱵᱟᱢ ᱡᱚᱴᱮᱫ ᱫᱟᱲᱮᱣᱟᱭᱟ, ᱥᱮ ᱵᱟᱦᱚᱧᱦᱟᱨ ᱛᱮᱫ ᱦᱚᱸ ᱵᱟᱹᱦᱩ ᱠᱩᱲᱤ ᱵᱟᱭ ᱡᱚᱴᱮᱫ ᱫᱟᱲᱮᱣᱟᱭᱟ, ᱥᱮ ᱵᱟᱝ ᱵᱟᱦᱚᱧᱦᱟᱨ ᱛᱮᱫ ᱦᱚᱸ ᱵᱟᱹᱦᱩ ᱠᱩᱲᱤ ᱵᱟᱭ ᱡᱚᱴᱮᱫ ᱫᱟᱲᱮᱣᱟᱭᱟ, ᱥᱮ ᱱᱚᱝᱠᱟ ᱱᱚᱝᱠᱟ ᱟᱭᱢᱟ ᱜᱟᱱ ᱥᱟᱹᱜᱟᱹᱭ ᱥᱚᱢᱯᱚᱨᱠᱚ ᱟᱵᱚ ᱥᱚᱸᱜᱮ ᱛᱚᱞ ᱟᱠᱟᱱᱟ᱾ ᱛᱚᱞ ᱠᱟᱛᱮ ᱛᱤᱦᱤᱧ ᱱᱩᱠᱤᱱ ᱡᱟᱦᱟᱸ ᱥᱚᱢᱯᱚᱨᱠᱚ ᱠᱤᱱ ᱞᱟᱹᱭ ᱠᱮᱫᱟ, ᱟᱹᱰᱤ ᱛᱮᱫ ᱞᱟᱡᱟᱣ ᱨᱮᱱᱟᱜ ᱠᱟᱛᱷᱟ ᱠᱟᱱᱟ, ᱟᱹᱰᱤ ᱛᱮᱫ ᱫᱩᱨᱵᱷᱟᱜᱽᱭᱚ ᱨᱮᱱᱟᱜ ᱠᱟᱛᱷᱟ ᱠᱟᱱᱟ ᱡᱮ ᱟᱵᱚ ᱥᱚᱢᱟᱡᱽ ᱨᱮ ᱛᱤᱨᱞᱟᱹ ᱦᱚᱯᱚᱱ ᱠᱩᱲᱤ ᱜᱤᱫᱽᱨᱟᱹ ᱱᱚᱝᱠᱟ ᱠᱚ ᱵᱟᱹᱲᱤᱡ ᱤᱫᱤᱭᱮᱫ ᱠᱟᱱᱟ ᱟᱨ ᱥᱟᱹᱜᱟᱹᱭ ᱥᱚᱢᱯᱚᱨᱠᱚ ᱨᱮᱱᱟᱜ ᱡᱟᱦᱟᱸ ᱧᱩᱛᱩᱢ ᱠᱟᱱᱟ, ᱚᱱᱟ ᱫᱟᱜ ᱨᱮ ᱫᱟᱜ ᱠᱚ ᱞᱟᱜᱟᱣᱮᱫ ᱠᱟᱱᱟ᱾ ᱱᱚᱣᱟ ᱫᱚ ᱮᱠᱫᱚᱢ ᱜᱟᱞᱟᱛ ᱠᱟᱱ ᱜᱮᱭᱟ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱫᱩᱠ ᱟᱹᱭᱠᱟᱹᱣ ᱮᱱᱟ, ᱟᱹᱰᱤ ᱛᱮᱫ ᱠᱚᱥᱴᱚ ᱵᱩᱡᱷᱟᱹᱣ ᱮᱱᱟ᱾ ᱛᱚᱵᱮ ᱟᱨ ᱜᱟᱛᱮ ᱠᱚ, ᱚᱱᱟᱜᱤᱧ ᱢᱮᱱᱟ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱟᱯᱮ ᱤᱧ ᱯᱮ ᱵᱟᱲᱟᱭ ᱦᱚᱪᱚᱧᱟ᱾ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾